ᱡᱚᱛᱚ ᱦᱚᱲᱟᱜ ᱟᱥᱨᱟ ᱛᱟᱦᱮᱱ ᱠᱟᱱᱟ, ᱜᱷᱟᱨᱚᱸᱡᱟᱜ ᱥᱮ ᱟᱯᱱᱟᱨᱟᱜ ᱦᱚᱸ ᱢᱤᱫᱴᱮᱱ ᱡᱩᱨᱤ ᱯᱩᱨᱤ ᱵᱮᱱᱟᱣ ᱞᱮᱱᱠᱷᱟᱱ ᱢᱤᱫᱴᱮᱱ ᱢᱚᱡᱽ ᱥᱚᱝᱥᱟᱨ ᱵᱮᱱᱟᱜᱼᱟ᱾ ᱛᱚ ᱚᱱᱟ ᱞᱮᱠᱟᱜᱮ ᱤᱧᱟᱹᱜ ᱦᱚᱸ ᱡᱟᱦᱟᱸ ᱟᱵᱚᱣᱟᱜ ᱯᱨᱚᱠᱨᱤᱭᱟ ᱦᱤᱥᱟᱹᱵ ᱛᱮ, ᱟᱵᱚᱣᱟᱜ ᱵᱤᱫᱷᱤ ᱵᱤᱫᱷᱟᱱ ᱦᱤᱥᱟᱹᱵ ᱛᱮ, ᱟᱵᱚᱣᱟᱜ ᱯᱚᱨᱚᱢᱯᱚᱨᱟ ᱟᱫᱷᱟᱨᱤᱛ ᱢᱤᱫᱴᱮᱱ ᱵᱟᱹᱦᱩ ᱵᱟᱸᱫᱤ ᱦᱩᱭ ᱠᱟᱱᱟ ᱟᱨ ᱡᱟᱶᱟᱭ ᱫᱷᱩᱛᱤ ᱦᱩᱭ ᱠᱟᱱᱟ᱾ ᱟᱨ ᱵᱟᱯᱞᱟ ᱫᱚ ᱦᱟᱸᱜ ᱠᱟᱞᱚᱢ 2024 ᱨᱮ ᱦᱩᱭᱩᱜ ᱛᱟᱵᱚᱱᱟ᱾ ᱟᱫᱚ ᱡᱚᱦᱟᱨ ᱜᱮ ᱜᱟᱛᱮ ᱠᱚ, ᱟᱥᱚᱜ ᱠᱟᱹᱱᱟᱹᱧ ᱥᱟᱱᱟᱢ ᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱜᱮ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱟᱨ ᱥᱮᱛᱟᱜ ᱥᱮᱛᱟᱜ ᱛᱮᱦᱮᱧ ᱫᱚ ᱟᱵᱚ ᱵᱷᱤᱰᱤᱭᱳ ᱵᱚ ᱠᱚᱨᱟᱣ ᱮᱫᱟ᱾ ᱟᱨ ᱱᱤᱛᱚᱜ ᱟᱵᱚ ᱢᱮᱱᱟᱜ ᱵᱚᱱᱟ ᱵᱷᱚᱜᱽᱱᱟᱰᱤ ᱨᱮ᱾ ᱟᱨ ᱛᱮᱦᱮᱧ ᱟᱵᱚ ᱥᱟᱱᱟᱢ ᱜᱮᱵᱚᱱ ᱵᱟᱲᱟᱭᱟ, 30 ᱡᱩᱱ ᱦᱩᱞ ᱢᱟᱦᱟ ᱥᱮ ᱦᱩᱞ ᱫᱤᱵᱚᱥ ᱠᱟᱱᱟ᱾ ᱟᱨ ᱦᱮᱡ ᱢᱟ ᱦᱮᱡ ᱦᱩᱭ ᱠᱟᱱᱟ ᱦᱚᱞᱟ ᱧᱤᱫᱟᱹ 11 ᱵᱟᱡᱟ ᱞᱮᱠᱟ ᱱᱚᱰᱮ ᱞᱮ ᱦᱮᱡ ᱟᱠᱟᱱᱟᱞᱮ, ᱡᱟᱦᱟᱸ ᱞᱮᱠᱟ ᱱᱚᱣᱟ ᱞᱟᱦᱟ ᱨᱮᱱᱟᱜ ᱵᱷᱤᱰᱤᱭᱳ ᱨᱤᱧ ᱞᱟᱹᱭᱟᱫ ᱵᱚᱱ ᱛᱟᱦᱮᱸᱫ᱾ ᱟᱨ ᱚᱱᱟ ᱥᱟᱶ ᱥᱟᱶᱛᱮ ᱱᱚᱰᱮ ᱧᱮᱞ ᱛᱟᱵᱚᱱ ᱯᱮ, ᱱᱚᱛᱮ ᱛᱮᱦᱮᱧᱟᱜ ᱟᱵᱚᱦᱟᱣᱟ ᱫᱚ ᱟᱹᱰᱤ ᱛᱮᱫ ᱜᱮ, ᱱᱚᱛᱮᱱᱟᱜ ᱟᱵᱚᱦᱟᱣᱟ ᱛᱮᱦᱮᱧ ᱫᱚ ᱟᱹᱰᱤ ᱛᱮᱫ ᱜᱮ ᱱᱟᱜ ᱯᱩᱨᱟᱹ ᱨᱤᱢᱤᱞ ᱨᱤᱢᱤᱞ ᱧᱮᱞᱚᱜ ᱠᱟᱱᱟ᱾ ᱯᱩᱨᱟᱹ ᱚᱱᱛᱮ ᱛᱟᱭᱚᱢ ᱨᱮ ᱧᱮᱞ ᱛᱟᱵᱚᱱ ᱯᱮ, ᱚᱱᱛᱮ ᱵᱩᱨᱩ, ᱚᱱᱛᱮ ᱦᱚᱸ ᱯᱩᱨᱟᱹ ᱨᱤᱢᱤᱞ ᱟᱨ ᱫᱟᱜ ᱟᱠᱟᱫᱟ᱾ ᱪᱮᱫ ᱞᱮᱠᱟ ᱚᱱᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱚᱨᱮ ᱯᱩᱨᱟᱹ ᱫᱟᱜ ᱛᱚᱸᱵᱟ ᱟᱠᱟᱱᱟ, ᱫᱟᱜ ᱠᱚ ᱯᱩᱨᱟᱹ ᱞᱤᱸᱜᱤᱜ ᱠᱟᱱᱟ᱾ ᱟᱨ ᱱᱤᱛᱚᱜ ᱱᱟᱜ ᱱᱚᱛᱮ ᱢᱟᱴᱷ ᱥᱮᱫ ᱦᱮᱡ ᱦᱩᱭ ᱟᱠᱟᱱᱟ, ᱧᱮᱞ ᱛᱟᱵᱚᱱ ᱯᱩᱨᱟᱹ ᱫᱟᱜ ᱟᱨ ᱫᱟᱜ᱾ ᱛᱚ ᱢᱮᱱᱠᱷᱟᱱ ᱛᱮᱦᱮᱧᱟᱜ ᱱᱚᱰᱮᱱᱟᱜ ᱪᱤᱛᱟᱹᱨ ᱪᱮᱫ ᱞᱮᱠᱟ, ᱱᱚᱰᱮᱱᱟᱜ ᱛᱮᱦᱮᱧ ᱵᱚᱸᱜᱟ ᱵᱩᱨᱩ ᱦᱩᱭᱩᱜ ᱠᱟᱱᱟ, ᱛᱮᱦᱮᱧ ᱱᱚᱣᱟ ᱵᱷᱚᱜᱽᱱᱟᱰᱤ ᱨᱮ ᱡᱮᱦᱮᱛᱩ ᱦᱮᱡ ᱟᱠᱟᱱᱟ, ᱡᱟᱦᱟᱸ ᱫᱚ ᱦᱩᱭᱩᱜ ᱠᱟᱱᱟ ᱱᱚᱣᱟ ᱥᱤᱫᱩ ᱠᱟᱹᱱᱩᱣᱟᱜ ᱡᱟᱱᱟᱢ ᱚᱛ ᱦᱟᱥᱟ ᱥᱮ ᱡᱟᱱᱟᱢ ᱵᱤᱴᱟᱹ ᱥᱮ ᱡᱟᱱᱟᱢ ᱫᱤᱥᱚᱢ᱾ ᱟᱫᱚ ᱚᱱᱟ ᱞᱮᱠᱟᱛᱮ ᱱᱚᱰᱮᱱᱟᱜ ᱛᱮᱦᱮᱧ ᱚᱠᱟ ᱞᱮᱠᱟ ᱠᱟᱛᱮ ᱱᱚᱰᱮᱱᱟᱜ ᱵᱚᱸᱜᱟ ᱵᱩᱨᱩ ᱠᱚ ᱦᱩᱭᱩᱜ ᱠᱟᱱᱟ, ᱥᱟᱱᱟᱢᱟᱜ ᱤᱧ ᱫᱮᱠᱷᱟᱣ ᱟᱵᱚᱱᱟ᱾ ᱛᱚ ᱢᱮᱱᱠᱷᱟᱱ ᱵᱷᱤᱰᱤᱭᱳ ᱨᱮ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ᱾ ᱟᱫᱚ ᱱᱟᱜ ᱱᱩᱭ ᱟᱨ ᱢᱤᱫᱴᱟᱝ ᱜᱚᱢᱠᱮ, ᱱᱩᱭ ᱱᱟᱜ ᱪᱮᱫ ᱮ ᱞᱟᱹᱭ ᱛᱟᱵᱚᱱᱟ, ᱠᱟᱹᱴᱤᱡ ᱢᱟ ᱞᱟᱹᱭ ᱛᱟᱵᱚᱱ ᱢᱮ, ᱱᱚᱛᱮ ᱪᱮᱫ ᱠᱚᱢ ᱧᱮᱞ ᱮᱫᱟ ᱡᱟᱹᱥᱛᱤ ᱱᱚᱣᱟ? ᱱᱚᱛᱮ ᱧᱮᱞᱚᱜ ᱠᱟᱱᱟ ᱟᱹᱰᱤ ᱵᱩᱨᱩ, ᱟᱹᱰᱤ ᱜᱚᱴᱟ ᱜᱮ ᱵᱩᱨᱩ ᱢᱮᱱᱟᱜᱼᱟ᱾ ᱦᱳᱭ᱾ ᱟᱹᱰᱤ ᱢᱟᱨᱟᱝ ᱢᱟᱨᱟᱝ ᱵᱩᱨᱩ ᱥᱟᱶᱛᱮ ᱧᱮᱞᱚᱜ ᱠᱟᱱᱟ ᱛᱟᱞᱮ ᱫᱟᱨᱮ ᱫᱚᱢᱮ ᱢᱮᱱᱟᱜᱼᱟ᱾ ᱛᱟᱞᱮ ᱫᱟᱨᱮ᱾ ᱛᱟᱞᱮ ᱫᱟᱨᱮ ᱥᱟᱶᱛᱮ ᱡᱟᱦᱟᱸ ᱫᱚ ᱧᱮᱞᱚᱜ ᱠᱟᱱᱟ ᱟᱵᱚ ᱠᱷᱤᱡᱩᱨ ᱫᱟᱨᱮ, ᱛᱟᱞᱮ ᱫᱟᱨᱮ, ᱟᱨ ᱢᱤᱫᱴᱮᱱ ᱡᱟᱦᱟᱸ ᱧᱮᱞᱚᱜ ᱠᱟᱱᱟ ᱵᱤᱜᱽᱱᱟᱹ ᱫᱟᱨᱮ ᱫᱚᱢᱮ ᱧᱮᱞᱚᱜ ᱠᱟᱱᱟ᱾ ᱢᱟ ᱜᱚᱢᱠᱮ, ᱡᱟᱹᱱᱤᱡ ᱠᱷᱟᱱ ᱫᱚ ᱵᱤᱜᱽᱱᱟᱹ ᱫᱟᱨᱮ᱾ ᱱᱚᱜᱼᱚᱭ ᱱᱚᱣᱟᱴᱟᱜ ᱠᱟᱱᱟ᱾ ᱡᱟᱦᱟᱸ ᱫᱚ ᱟᱵᱚ ᱥᱮᱫ ᱢᱮᱱᱟᱜ ᱫᱚ ᱢᱮᱱᱟᱜᱼᱟ, ᱢᱮᱱᱠᱷᱟᱱ ᱱᱚᱛᱮ ᱞᱮᱠᱟ ᱫᱚ ᱵᱟᱹᱱᱩᱜᱼᱟ᱾ ᱤᱱᱟᱹᱜ ᱴᱟ ᱫᱚ ᱵᱟᱹᱱᱩᱜᱼᱟ, ᱠᱚᱢ ᱧᱚᱜ ᱜᱮ ᱦᱮᱱᱟᱜᱼᱟ᱾ ᱧᱚᱜ ᱜᱮᱭᱟ, ᱦᱮᱸ᱾ ᱟᱨ ᱱᱚᱛᱮ ᱠᱷᱤᱡᱩᱨ ᱫᱟᱨᱮ ᱫᱚ ᱮᱠᱫᱚᱢ ᱟᱹᱰᱤ ᱡᱳᱨ᱾ ᱫᱚᱢᱮ ᱡᱳᱨ ᱠᱷᱤᱡᱩᱨ ᱫᱚ, ᱡᱟᱦᱟᱸ ᱥᱮᱫ ᱮᱢ ᱠᱚᱭᱚᱜᱟ ᱠᱷᱤᱡᱩᱨ ᱫᱟᱨᱮ ᱜᱮ᱾ ᱡᱟᱹᱱᱤᱡ ᱠᱷᱟᱱ ᱠᱷᱤᱡᱩᱨ ᱫᱟᱨᱮ, ᱛᱟᱞᱮ ᱫᱟᱨᱮ ᱪᱮᱛᱟᱱ ᱨᱮ ᱫᱮᱡ ᱠᱟᱛᱮ ᱜᱮ ᱚᱱᱟ ᱥᱚᱢᱚᱭ ᱫᱚᱠᱚ ᱞᱟᱹᱲᱦᱟᱹᱭ ᱠᱚᱠᱚ ᱠᱚᱨᱟᱣ ᱞᱮᱠᱟ ᱵᱩᱡᱷᱟᱹᱜ ᱠᱟᱱᱟ ᱚᱱᱟ ᱫᱚ᱾ ᱚᱱᱟ ᱱᱤᱛᱚᱜᱟᱜ ᱱᱚᱣᱟ ᱚᱵᱚᱥᱛᱟ ᱧᱮᱞ ᱨᱮᱜᱮ ᱵᱩᱡᱷᱟᱹᱜ ᱠᱟᱱᱟ, ᱵᱩᱡᱷᱟᱹᱜ ᱠᱟᱱᱟ ᱡᱮ ᱛᱟᱞᱮ ᱫᱟᱨᱮ ᱠᱚᱨᱮ ᱫᱮᱡ ᱠᱟᱛᱮ ᱜᱮᱠᱚ ᱞᱟᱹᱲᱦᱟᱹᱭ ᱞᱮᱫᱟ ᱠᱚ᱾ ᱵᱟᱝ, ᱱᱟᱜᱟᱢ ᱨᱮᱦᱚᱸ ᱦᱮᱱᱟᱜ ᱛᱟᱵᱚᱱᱟ, ᱛᱤᱞᱠᱟᱹ ᱢᱟᱹᱡᱷᱤ ᱛᱟᱞᱮ ᱫᱟᱨᱮ ᱫᱮᱡ ᱠᱟᱛᱮ ᱤᱝᱨᱮᱡᱽ ᱠᱚᱭ ᱴᱩᱴᱤ ᱞᱮᱫ ᱠᱚᱣᱟᱭ᱾ ᱟᱫᱚ ᱚᱱᱟ ᱵᱩᱡᱷᱟᱹᱜ ᱠᱟᱱᱟ ᱡᱮ ᱱᱩᱠᱩ ᱢᱟᱱᱮ ᱚᱱᱟ ᱛᱟᱞᱮ ᱫᱟᱨᱮ ᱠᱚ ᱵᱟ ᱤᱱᱟᱹ ᱠᱚᱨᱮ ᱫᱮᱡ ᱠᱟᱛᱮ ᱞᱟᱹᱲᱦᱟᱹᱭ ᱞᱮᱫᱟ ᱠᱚ, ᱚᱱᱟ ᱫᱚ ᱵᱩᱡᱷᱟᱹᱜ ᱠᱟᱱᱟ᱾ ᱟᱨ ᱱᱚᱣᱟ ᱵᱩᱨᱩ ᱠᱚ ᱫᱟᱱᱟᱝ ᱨᱮ ᱠᱚᱨᱮ ᱛᱟᱦᱮᱸ ᱠᱟᱛᱮ ᱞᱟᱹᱲᱦᱟᱹᱭ ᱞᱮᱠᱟᱱᱟᱜ ᱡᱟᱭᱜᱟ ᱜᱮ ᱠᱟᱱᱟ ᱱᱚᱣᱟ ᱫᱚ ᱵᱷᱚᱜᱽᱱᱟᱰᱤ᱾ ᱦᱳᱭ, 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 ᱵᱷᱚᱜᱽᱱᱟᱰᱤ, ᱮᱠᱫᱚᱢ ᱥᱟᱹᱨᱤ ᱜᱮ᱾ ᱟᱨ ᱵᱩᱨᱩ, ᱡᱟᱦᱟᱸ ᱠᱷᱟᱹᱛᱤᱨ ᱛᱮ ᱱᱚᱰᱮ ᱤᱝᱨᱮᱡᱽ ᱠᱚᱦᱚᱸ ᱠᱚ ᱵᱚᱛᱚᱨ ᱞᱮᱱᱟ, ᱵᱟᱠᱚ ᱫᱟᱲᱮ ᱠᱟᱣᱫᱟ᱾ ᱚᱱᱟ ᱫᱚ ᱚᱱᱟ ᱵᱩᱨᱩ ᱫᱚ ᱧᱮᱞ ᱨᱮᱜᱮ ᱯᱮ ᱵᱩᱡᱽ ᱫᱟᱲᱮᱭᱟᱜ ᱠᱟᱱᱟ, ᱛᱟᱭᱚᱢ ᱫᱷᱟᱨᱮ ᱨᱮᱱᱟᱜ ᱵᱩᱨᱩ, ᱚᱱᱟ ᱠᱩᱣᱟᱹᱥᱟ ᱠᱩᱣᱟᱹᱥᱟ ᱧᱮᱞᱚᱜ ᱠᱟᱱ ᱠᱷᱟᱹᱛᱤᱨ, ᱫᱟᱜ ᱠᱷᱟᱹᱛᱤᱨ, ᱨᱤᱢᱤᱞᱟᱜ ᱠᱷᱟᱹᱛᱤᱨ ᱢᱤᱫᱴᱟᱝ ᱵᱟᱝ ᱵᱩᱡᱷᱟᱹᱜ ᱠᱟᱱᱟ ᱪᱮᱫ ᱞᱮᱠᱟ ᱵᱩᱨᱩ᱾ ᱟᱨ ᱦᱚᱸᱜᱼᱚ ᱱᱚᱰᱮ ᱱᱩᱱ ᱢᱟᱨᱟᱝ, ᱱᱚᱣᱟ ᱫᱚ ᱯᱩᱨᱟᱹ ᱱᱤᱛᱚᱜ ᱜᱮᱛᱚ ᱦᱚᱭᱛᱳ ᱟᱹᱰᱤ ᱨᱚᱠᱚᱢ ᱠᱚ ᱛᱟᱲᱟᱛᱟᱲᱤ ᱠᱟᱫᱟ, ᱚᱢᱩᱠ ᱠᱟᱫᱟ, ᱠᱚᱱᱥᱴᱨᱟᱠᱥᱚᱱ ᱠᱟᱫᱟ ᱠᱚ, ᱠᱤᱱᱛᱩ ᱯᱩᱨᱟᱹ ᱩᱱ ᱢᱟᱨᱟᱝ ᱢᱤᱫᱴᱟᱝ ᱰᱟᱹᱦᱤ, ᱦᱮᱸ, ᱱᱚᱣᱟ ᱫᱚ ᱯᱩᱨᱟᱹ ᱚᱞ ᱜᱮ᱾ ᱟᱫᱚ ᱱᱚᱰᱮ ᱞᱟᱹᱲᱦᱟᱹᱭ ᱨᱮ ᱢᱟᱱᱮ ᱤᱝᱨᱮᱡᱽ ᱠᱚ ᱪᱮᱫ ᱠᱷᱟᱹᱛᱤᱨ ᱵᱟᱠᱚ ᱫᱟᱲᱮ ᱞᱮᱱᱟ, ᱱᱚᱣᱟ ᱨᱮᱱᱟᱜ ᱢᱮᱱ ᱠᱟᱨᱚᱱ ᱮᱢ ᱵᱩᱡᱽ ᱫᱟᱲᱮᱭᱟᱜ ᱠᱟᱱᱟ? ᱢᱮᱱ ᱠᱟᱨᱚᱱ ᱪᱮᱫ ᱦᱩᱭ ᱫᱟᱲᱮᱭᱟᱜᱼᱟ? ᱱᱚᱰᱮ ᱤᱝᱨᱮᱡᱽ? ᱦᱳᱭ᱾ ᱱᱚᱰᱮᱱᱟᱜ ᱡᱟᱦᱟᱸ ᱞᱳᱠᱮᱥᱚᱱ, ᱦᱳᱭ, ᱦᱳᱭ, ᱦᱳᱭ᱾ ᱞᱟᱹᱲᱦᱟᱹᱭ ᱨᱮᱱᱟᱜ ᱠᱤᱪᱷᱩ ᱠᱤᱪᱷᱩ ᱡᱤᱱᱤᱥ ᱢᱮᱱᱟᱜᱼᱟ᱾ ᱟᱢ ᱡᱩᱫᱤ ᱴᱟᱜ ᱴᱟᱜ ᱯᱷᱟᱸᱠᱟ ᱨᱮ ᱡᱩᱫᱤᱢ ᱤᱭᱟᱹᱭᱟ, ᱞᱟᱹᱲᱦᱟᱹᱭᱟ᱾ ᱞᱟᱹᱲᱦᱟᱹᱭᱟᱢ᱾ ᱦᱳᱭ, ᱦᱳᱭ᱾ ᱚᱱᱟ ᱛᱟᱨᱯᱚᱨᱮ ᱵᱤᱨ ᱵᱩᱨᱩ, ᱱᱚᱣᱟ ᱫᱚ ᱜᱚᱴᱟ ᱵᱩᱨᱩ ᱛᱮ ᱜᱷᱮᱨᱟᱣ ᱮᱥᱮᱫ ᱢᱮᱱᱟᱜᱼᱟ ᱱᱚᱣᱟ ᱵᱷᱚᱜᱽᱱᱟᱰᱤ ᱫᱚ᱾ ᱱᱚᱰᱮ ᱱᱩᱱᱟᱹᱜ ᱢᱟᱱᱮ ᱮᱴᱮᱫ ᱮᱥᱮᱫ ᱟᱠᱟᱫ ᱞᱮᱠᱟ ᱵᱮᱲᱦᱟᱭ ᱛᱮ ᱟᱨᱠᱤ᱾ ᱦᱳᱭ, ᱦᱳᱭ᱾ ᱟᱫᱚ ᱚᱱᱟ ᱞᱮᱠᱟᱱᱟᱜ ᱢᱤᱫᱴᱟᱝ ᱥᱤᱪᱩᱭᱮᱥᱚᱱ ᱨᱮ ᱤᱭᱟᱹ ᱠᱟᱱᱟ᱾ ᱮᱦᱚᱵ ᱫᱚ ᱱᱚᱰᱮ ᱠᱷᱚᱱᱟᱜ ᱮᱦᱚᱵ ᱞᱮᱱᱟ, ᱚᱱᱟ ᱫᱚ ᱜᱚᱴᱟ ᱪᱷᱩᱲᱭᱟᱹᱣ ᱞᱮᱱᱟ᱾ ᱦᱳᱭ᱾ ᱟᱫᱚ ᱚᱱᱟ ᱞᱮᱠᱟᱛᱮ ᱱᱚᱰᱮ ᱫᱚ ᱡᱟᱦᱟᱸ ᱞᱟᱹᱲᱦᱟᱹᱭ ᱴᱟᱜ ᱦᱩᱭ ᱞᱮᱱᱟ, ᱡᱟᱦᱟᱸ ᱵᱩᱡᱷᱟᱹᱜ ᱠᱟᱱᱟ, ᱢᱟᱱᱮ ᱤᱝᱨᱮᱡᱽ ᱠᱚ ᱟᱹᱰᱤ ᱵᱮᱠᱟᱭᱫᱟ ᱨᱮᱠᱚ ᱜᱤᱰᱤ ᱞᱮᱫ ᱠᱚᱣᱟ᱾ ᱦᱳᱭ, ᱦᱳᱭ, ᱤᱱᱟᱹ ᱠᱷᱟᱹᱛᱤᱨ᱾ ᱦᱮᱸ, ᱠᱟᱨᱚᱱ ᱵᱩᱨᱩ ᱢᱮᱱᱟᱜᱼᱟ ᱛᱚ, ᱵᱩᱨᱩ ᱠᱷᱚᱱᱟᱜ ᱮᱠᱫᱚᱢ ᱚᱠᱟ ᱠᱚᱬ ᱠᱷᱚᱱ ᱡᱮ, ᱚᱠᱟ ᱫᱟᱱᱟᱝ ᱠᱷᱚᱱ ᱡᱮ ᱥᱟᱨᱮ ᱟᱲᱟᱜ ᱫᱟ, ᱵᱟᱢ ᱵᱩᱡᱽ ᱫᱟᱲᱮᱭᱟᱜᱼᱟ᱾ ᱥᱚᱢᱚᱥᱥᱟ ᱵᱟᱝ᱾ ᱵᱩᱨᱩ ᱪᱮᱛᱟᱱ ᱨᱮᱠᱚ ᱛᱟᱦᱮᱱᱟ᱾ ᱰᱷᱩᱥᱚᱝ ᱢᱮᱱᱛᱮ ᱟᱣᱟᱡᱽ ᱮᱫᱟ᱾ ᱚᱱᱟ ᱫᱚ ᱥᱟᱡ ᱥᱚᱡ, ᱥᱟᱡ ᱥᱚᱡ ᱦᱤᱡᱩᱜ ᱠᱟᱱᱟ᱾ ᱦᱳᱭ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱫᱟᱜ ᱟᱠᱟᱫᱟᱭ ᱟᱹᱰᱤ ᱡᱳᱨ᱾ ᱫᱟᱜ ᱱᱚᱛᱮ ᱯᱩᱨᱟᱹ ᱞᱤᱸᱜᱤᱜ ᱠᱟᱱᱟ ᱚᱱᱟ ᱢᱟᱴᱷ᱾ ᱦᱳᱭ, ᱱᱟᱜ ᱧᱮᱞ ᱫᱟᱯᱮ ᱱᱚᱣᱟ ᱡᱟᱦᱟᱸ ᱱᱚᱰᱮᱱᱟᱜ ᱥᱤᱫᱩ ᱠᱟᱹᱱᱦᱩ ᱯᱟᱨᱠ, ᱱᱚᱣᱟ ᱫᱚ ᱵᱚᱞᱚ ᱦᱩᱭᱩᱜ ᱠᱟᱱᱟ᱾ ᱟᱨ ᱱᱚᱣᱟ ᱫᱚᱠᱚ ᱢᱮᱛᱟᱜ ᱠᱟᱱᱟ ᱥᱤᱫᱩ ᱠᱟᱹᱱᱦᱩ ᱯᱟᱨᱠ᱾ ᱚᱱᱟ ᱨᱮᱱᱟᱜ ᱪᱤᱛᱟᱹᱨ ᱜᱮ ᱚᱸᱰᱮ ᱩᱫᱩᱜ ᱟᱵᱚᱱ ᱠᱟᱱᱟ᱾ ᱧᱮᱞ ᱛᱟᱵᱚᱱ ᱯᱮ ᱥᱤᱫᱩ ᱠᱟᱹᱱᱦᱩ ᱯᱟᱨᱠ᱾ ᱟᱹᱰᱤ ᱢᱚᱡᱽ ᱧᱮᱞᱚᱜ ᱠᱟᱱᱟ᱾ ᱦᱳᱭ᱾ ᱟᱨ ᱱᱚᱸᱰᱮ ᱫᱚ ᱱᱟᱜ ᱥᱤᱫᱩ ᱠᱟᱹᱱᱦᱩᱣᱟᱜ ᱢᱩᱴᱷᱟᱹᱱ ᱢᱮᱱᱟᱜᱼᱟ᱾ ᱚᱸᱰᱮ ᱥᱤᱫᱩ ᱠᱟᱹᱱᱦᱩ, ᱚᱸᱰᱮ ᱫᱮᱵᱟ ᱥᱮᱵᱟ ᱠᱟᱹᱢᱤ ᱦᱚᱨᱟ ᱠᱚ ᱪᱟᱞᱟᱜ ᱠᱟᱱᱟ᱾ ᱡᱟᱦᱟᱸᱭ ᱠᱚ ᱦᱮᱡ ᱟᱠᱟᱱᱟ ᱥᱩᱨ ᱥᱟᱺᱜᱤᱧ ᱠᱷᱚᱱ, ᱩᱱᱠᱩ ᱫᱮᱵᱟ ᱥᱮᱵᱟ ᱠᱚ ᱮᱢ ᱫᱟᱠᱚ᱾ ᱦᱚᱲ ᱟᱹᱰᱤ ᱥᱟᱸᱜᱮ ᱠᱚ ᱡᱟᱣᱨᱟ ᱟᱠᱟᱱᱟ ᱱᱚᱛᱮ᱾ ᱧᱮᱞ ᱛᱟᱵᱚᱱ ᱯᱮ ᱚᱸᱰᱮ᱾ ᱚᱠᱟᱨᱮ? ᱦᱟᱱᱮ ᱡᱳᱥᱱᱟᱧ ᱫᱚᱦᱚ ᱦᱚᱴᱚ ᱟᱫᱮ᱾ ᱦᱳᱭ᱾ ᱱᱚᱜᱼᱚᱭ ᱱᱟᱜ ᱧᱮᱞ ᱫᱟᱲᱮᱭᱟᱜ ᱠᱟᱱᱟ ᱵᱚᱱ ᱥᱤᱫᱩ ᱠᱟᱹᱱᱦᱩᱣᱟᱜ ᱢᱩᱴᱷᱟᱹᱱ᱾ ᱱᱚᱣᱟ ᱥᱤᱫᱩ ᱠᱟᱹᱱᱦᱩᱣᱟᱜ ᱢᱩᱴᱷᱟᱹᱱ ᱱᱚᱰᱮ ᱢᱩᱴᱷᱟᱹᱱ ᱥᱟᱢᱟᱝ ᱨᱮ ᱟᱵᱚ ᱵᱚᱱ ᱛᱤᱸᱜᱩ ᱟᱠᱟᱱᱟ ᱵᱚᱱ᱾ ᱚᱱᱟ ᱪᱤᱛᱟᱹᱨ ᱤᱧ ᱩᱫᱩᱜ ᱟᱵᱚ ᱠᱟᱱᱟ᱾ ᱟᱨ ᱱᱟᱛᱮ ᱧᱮᱞ ᱛᱟᱵᱚᱱ ᱯᱮ ᱪᱤᱛᱟᱹᱨ ᱫᱚ᱾ ᱦᱳᱭ, ᱱᱚᱜᱼᱚᱭ ᱱᱟᱜ ᱥᱤᱫᱩ ᱠᱟᱹᱱᱦᱩ ᱢᱩᱴᱷᱟᱹᱱ ᱥᱟᱢᱟᱝ ᱨᱮ ᱜᱚᱰ ᱡᱚᱦᱟᱨ ᱪᱟᱞᱟᱜ ᱠᱟᱱᱟ ᱱᱤᱛᱚᱜ᱾ ᱱᱚᱰᱮᱱᱟᱜ ᱵᱚᱱ ᱧᱮᱞ ᱫᱟᱲᱮᱭᱟᱜ ᱠᱟᱱᱟ, ᱟᱹᱰᱤ ᱥᱟᱜᱟᱞ ᱥᱟᱜᱟᱞ ᱦᱚᱲ ᱠᱚ ᱡᱟᱣᱨᱟ ᱟᱠᱟᱱᱟ᱾ ᱱᱚᱰᱮ ᱵᱚᱸᱜᱟ ᱵᱩᱨᱩ ᱠᱟᱹᱢᱤ ᱦᱚᱨᱟ ᱦᱩᱭᱩᱜ ᱠᱟᱱᱟ᱾ ᱟᱨ ᱱᱚᱰᱮ ᱛᱟᱞᱟᱨᱮ ᱡᱟᱦᱟᱸ ᱪᱤᱛᱟᱹᱨ ᱢᱮᱱᱟᱜᱼᱟ, ᱚᱱᱟᱴᱟᱜ ᱨᱮᱵᱚᱱ ᱧᱮᱞ ᱵᱟᱲᱟ ᱠᱮᱫᱟ᱾ ᱛᱚ ᱱᱚᱣᱟ ᱢᱩᱪᱟᱹᱫ ᱫᱷᱟᱨᱟ ᱟᱨ ᱢᱤᱫᱴᱟᱝ ᱪᱤᱛᱟᱹᱨ ᱦᱮᱱᱟᱜᱼᱟ᱾ ᱟᱨ ᱱᱚᱰᱮ ᱱᱤᱛᱚᱜ ᱫᱚᱵᱚ ᱪᱟᱞᱟᱜ ᱟᱵᱚ᱾ ᱟᱨ ᱚᱸᱰᱮᱱᱟᱜ ᱜᱮ ᱱᱟᱜ ᱱᱤᱛᱚᱜ ᱨᱮᱱᱟᱜ ᱪᱤᱛᱟᱹᱨᱤᱧ ᱫᱮᱠᱷᱟᱣ ᱟᱵᱚᱱ᱾ ᱱᱚᱰᱮᱱᱟᱜ ᱚᱠᱟ ᱞᱮᱠᱟ ᱧᱮᱞᱚᱜ ᱠᱟᱱᱟ, ᱱᱚᱜᱼᱚᱭ ᱱᱚᱰᱮ ᱧᱮᱞ ᱛᱟᱵᱚᱱ ᱯᱮ, ᱱᱚᱰᱮ ᱵᱚ ᱨᱟᱠᱟᱵ ᱠᱟᱱᱟ ᱵᱚ᱾ ᱱᱚᱰᱮᱱᱟᱜ ᱡᱟᱦᱟᱸ ᱚᱱᱟ ᱢᱩᱴᱷᱟᱹᱱ ᱵᱚᱱ ᱧᱮᱞᱮᱫ ᱠᱟᱱᱟ, ᱵᱟᱝ, ᱱᱚᱰᱮᱱᱟᱜ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱱᱚᱣᱟ ᱫᱚ ᱚᱱᱟ ᱵᱮᱲᱟ ᱨᱟᱠᱟᱵ ᱫᱷᱟᱨᱮ᱾ ᱛᱟᱨᱯᱚᱨᱮ ᱱᱚᱣᱟ ᱫᱷᱟᱨᱮ ᱛᱟᱞᱟ ᱢᱟᱞᱟ ᱨᱮ ᱱᱚᱣᱟ ᱢᱟᱨᱟᱝᱟᱜ, ᱚᱸᱰᱮ ᱜᱚᱰ ᱡᱚᱦᱟᱨ ᱵᱟᱲᱟ ᱦᱩᱭᱱᱟ᱾ ᱟᱨ ᱱᱚᱣᱟ ᱫᱷᱟᱨᱮ ᱢᱩᱪᱟᱹᱫ ᱨᱮ ᱦᱮᱱᱟᱜᱼᱟ, ᱦᱟᱱᱟ ᱫᱷᱟᱨᱮ ᱟᱨ ᱢᱤᱫᱴᱟᱝ ᱦᱩᱰᱤᱧ ᱧᱚᱜᱟᱜ᱾ ᱟᱨ ᱚᱸᱰᱮ, ᱟᱨ ᱚᱱᱟ ᱥᱟᱶᱛᱮ ᱚᱸᱰᱮ ᱡᱟᱦᱟᱸ ᱞᱮᱠᱟ ᱜᱚᱰ ᱡᱚᱦᱟᱨ ᱪᱟᱞᱟᱜ ᱠᱟᱱᱟ, ᱱᱩᱠᱤᱱ ᱟᱞᱮᱨᱮᱱ ᱵᱟᱨᱭᱟ ᱜᱚᱰ ᱡᱚᱦᱟᱨ ᱫᱟᱹᱠᱤᱱ᱾ ᱛᱚ ᱟᱹᱰᱤ ᱵᱷᱤᱲ ᱧᱚᱜ ᱜᱮᱛᱮ ᱤᱧ ᱫᱚ ᱱᱚᱰᱮᱱᱟᱜ ᱵᱟᱹᱧ ᱜᱚᱰ ᱡᱚᱦᱟᱨ ᱫᱟᱲᱮᱭᱟᱫᱟ᱾ ᱧᱮᱞ ᱫᱟᱲᱮᱭᱟᱜ ᱠᱟᱱ ᱜᱮᱭᱟ ᱵᱚᱱ ᱱᱚᱰᱮᱱᱟᱜ ᱪᱤᱛᱟᱹᱨ ᱴᱟᱜ᱾ ᱱᱚᱰᱮᱱᱟᱜ ᱵᱷᱚᱜᱽᱱᱟᱰᱤ ᱨᱮᱱᱟᱜ ᱡᱟᱦᱟᱸ ᱥᱤᱫᱩ ᱠᱟᱹᱱᱦᱩ ᱯᱟᱨᱠ, ᱱᱚᱣᱟ ᱯᱟᱨᱠ ᱨᱮᱱᱟᱜ ᱱᱚᱣᱟ ᱢᱩᱪᱟᱹᱫ ᱫᱷᱟᱨᱮ ᱡᱟᱦᱟᱸ ᱪᱤᱛᱟᱹᱨ ᱴᱟᱜ ᱥᱮ ᱢᱩᱴᱷᱟᱹᱱ ᱴᱟᱜ ᱢᱮᱱᱟᱜᱼᱟ, ᱚᱱᱟ ᱢᱩᱴᱷᱟᱹᱱ ᱴᱷᱮᱱ ᱤᱧ ᱦᱮᱡ ᱟᱠᱟᱱᱟ᱾ ᱱᱚᱣᱟ ᱜᱮ ᱯᱳᱭᱞᱳ ᱢᱩᱴᱷᱟᱹᱱ ᱠᱚ ᱛᱮᱭᱟᱨ ᱞᱮᱫᱟ᱾ ᱱᱚᱣᱟᱴᱟᱜ ᱢᱩᱴᱷᱟᱹᱱ ᱜᱮ ᱱᱟᱜ ᱯᱳᱭᱞᱳ ᱛᱮᱭᱟᱨ ᱞᱮᱱᱟ᱾ ᱟᱨ ᱱᱚᱣᱟ ᱢᱩᱴᱷᱟᱹᱱ ᱥᱟᱢᱟᱝ ᱨᱮ ᱱᱤᱛᱚᱜ ᱟᱵᱚ ᱦᱮᱱᱟᱜ ᱵᱚᱱᱟ᱾ ᱦᱳᱭ, ᱱᱚᱰᱮ ᱫᱚ ᱯᱳᱭᱞᱳ ᱡᱟᱦᱟᱸ ᱱᱚᱣᱟᱴᱟᱜ ᱧᱮᱞᱚᱜ ᱠᱟᱱ, ᱱᱚᱣᱟ ᱫᱚ ᱦᱩᱭᱩᱜ ᱠᱟᱱᱟ ᱯᱳᱭᱞᱳ ᱠᱚ ᱵᱮᱱᱟᱣ ᱞᱮᱫᱟ ᱱᱚᱣᱟᱴᱟᱜ᱾ ᱛᱟᱨᱯᱚᱨ ᱛᱟᱞᱟᱨᱮ ᱡᱟᱦᱟᱸᱴᱟᱜ ᱢᱮᱱᱟᱜᱼᱟ ᱚᱱᱟ ᱫᱷᱟᱨᱮ, ᱚᱱᱟ ᱫᱚ ᱦᱩᱭᱩᱜ ᱠᱟᱱᱟ ᱫᱚᱥᱟᱨ᱾ ᱛᱟᱨᱯᱚᱨ ᱦᱟᱱᱟ ᱫᱷᱟᱨᱮ ᱫᱚ ᱢᱩᱪᱟᱹᱫ ᱛᱮᱠᱚ ᱛᱮᱭᱟᱨ ᱟᱠᱟᱫᱟ ᱨᱤᱥᱮᱱᱴ ᱡᱟᱦᱟᱸ ᱚᱱᱟ᱾ ᱟᱨ ᱱᱚᱰᱮ ᱟᱹᱰᱤ ᱱᱟᱯᱟᱭ ᱧᱮᱞᱚᱜ ᱠᱟᱱᱟ ᱱᱚᱣᱟ ᱯᱟᱨᱠ ᱵᱷᱤᱛᱤᱨ ᱨᱮ ᱡᱟᱦᱟᱸ ᱞᱮᱠᱟ ᱢᱩᱴᱷᱟᱹᱱ ᱠᱚ ᱛᱮᱭᱟᱨ ᱟᱠᱟᱫᱟ᱾ ᱩᱰᱷᱟᱹᱣ ᱟᱠᱚ ᱪᱮᱫ ᱞᱮᱠᱟ? ᱚᱸᱰᱮᱱᱟᱜ ᱪᱮᱫ ᱪᱚ ᱱᱟᱜ ᱠᱚ ᱩᱰᱷᱟᱹᱣ ᱞᱟᱹᱜᱤᱫ ᱱᱚᱰᱮ ᱠᱚ ᱮᱥᱮᱫ ᱟᱠᱟᱫᱟ ᱠᱚ ᱦᱟᱹᱨᱭᱟᱹᱲ ᱜᱮᱸᱫᱟᱜ ᱛᱮ᱾ ᱟᱨ ᱯᱚᱨᱮ ᱟᱨᱦᱚᱸ ᱵᱚᱱ ᱦᱤᱡᱩᱜᱼᱟ, ᱛᱚᱠᱷᱚᱱ ᱵᱚᱱ ᱧᱮᱞᱟᱵᱚᱱ, ᱦᱮᱸ ᱥᱮ᱾ ᱱᱚᱰᱮᱱᱟᱜ ᱵᱚᱸᱜᱟ ᱵᱩᱨᱩ ᱞᱟᱹᱜᱤᱫ ᱡᱚᱛᱚ ᱱᱩᱠᱩ ᱠᱚ ᱥᱮ ᱜᱚᱰ ᱡᱚᱦᱟᱨ ᱞᱟᱹᱜᱤᱫ ᱡᱚᱛᱚ ᱠᱚ ᱦᱮᱱᱟᱜ ᱠᱚᱣᱟ᱾ ᱟᱫᱚ ᱦᱚᱸᱜᱼᱚᱭ ᱧᱮᱞ ᱛᱟᱵᱚᱱ ᱯᱮ, ᱚᱸᱰᱮᱱᱟᱜ ᱪᱤᱛᱟᱹᱨ ᱜᱮ ᱧᱮᱞ ᱦᱩᱭᱩᱜ ᱠᱟᱱᱟ, ᱡᱟᱦᱟᱸ ᱯᱟᱹᱦᱤᱞ ᱡᱟᱦᱟᱸ ᱥᱤᱫᱩ ᱠᱟᱹᱱᱦᱩ ᱢᱩᱴᱷᱟᱹᱱ ᱛᱮᱭᱟᱨ ᱞᱮᱱᱟ, ᱚᱱᱟᱴᱟᱜ ᱠᱟᱱᱟ, ᱦᱮᱸ ᱥᱮ᱾ ᱟᱨ ᱢᱤᱫᱴᱟᱝ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱚᱣᱟ ᱥᱤᱫᱩ ᱠᱟᱹᱱᱦᱩ ᱯᱟᱨᱠ᱾ ᱵᱷᱤᱛᱤᱨ ᱨᱮᱱᱟᱜ ᱡᱟᱦᱟᱸ ᱪᱤᱛᱟᱹᱨ, ᱟᱹᱰᱤ ᱱᱟᱯᱟᱭ ᱧᱮᱞᱚᱜ ᱠᱟᱱᱟ᱾ ᱢᱮᱱᱠᱷᱟᱱ ᱯᱟᱞᱮᱱ ᱱᱩᱭ ᱫᱚ ᱚᱠᱚᱭ ᱦᱚᱸ ᱵᱟᱝ ᱠᱟᱱᱟᱭ, ᱥᱮ ᱚᱠᱚᱭ ᱠᱟᱱᱟ ᱱᱟᱜ ᱵᱟᱲᱟᱭ ᱵᱟᱹᱱᱩᱜᱼᱟ, ᱢᱮᱱᱠᱷᱟᱱ ᱥᱮᱸᱜᱮᱞ ᱢᱤᱫᱴᱟᱝ ᱠᱚ ᱡᱩᱛ ᱟᱠᱟᱫᱟ᱾ ᱯᱟᱞᱮᱱ ᱯᱷᱩᱞᱳ ᱡᱷᱟᱱᱚ ᱛᱟᱹᱠᱤᱱᱟᱜ ᱪᱤᱛᱟᱹᱨ ᱫᱚ ᱵᱟᱝ ᱠᱟᱱᱟ᱾ ᱵᱟᱝ, ᱵᱟᱝ ᱠᱟᱱᱟ᱾ ᱯᱷᱩᱞᱳ ᱡᱷᱟᱱᱚ ᱛᱟᱹᱠᱤᱱᱟᱜ ᱪᱤᱛᱟᱹᱨ ᱫᱚ ᱵᱟᱝ ᱠᱟᱱᱟ᱾ ᱵᱟᱝ, ᱵᱟᱝ᱾ ᱢᱩᱴᱷᱟᱹᱱ ᱥᱮ ᱵᱟᱝ ᱠᱟᱱᱟ᱾ ᱟᱫᱚ ᱱᱚᱣᱟ ᱫᱚ ᱥᱤᱢᱯᱤᱞ ᱡᱟᱦᱟᱸ ᱚᱱᱟ ᱯᱟᱨᱠ ᱵᱷᱤᱛᱤᱨ ᱨᱮ ᱡᱟᱦᱟᱸ ᱞᱮᱠᱟ ᱛᱟᱦᱮᱱᱟ᱾ ᱱᱚᱰᱮ ᱫᱚ ᱦᱩᱭᱩᱜ ᱠᱟᱱᱟ ᱡᱟᱦᱮᱨ ᱟᱭᱳᱣᱟᱜ ᱢᱤᱫᱴᱟᱝ ᱤᱭᱟᱹ ᱠᱚ ᱵᱮᱱᱟᱣ ᱟᱠᱟᱫᱟ, ᱵᱩᱡᱽ ᱱᱟᱢ? ᱚᱱᱟ ᱪᱤᱱᱦᱟᱹᱴᱟᱜ᱾ ᱦᱮᱸ᱾ ᱦᱳᱭ, ᱟᱫᱚ ᱚᱱᱟ ᱡᱟᱦᱟᱸ ᱫᱟᱹᱣᱲᱟᱹᱭ ᱫᱤᱯᱤᱞ ᱟᱠᱟᱫᱟ᱾ ᱦᱮᱸ, ᱦᱮᱸ, ᱦᱮᱸ᱾ ᱫᱟᱹᱣᱲᱟᱹ᱾ ᱚᱱᱟ ᱫᱚ ᱵᱟᱝ ᱫᱚ ᱥᱳᱱᱫᱚᱨᱡᱚ ᱵᱨᱤᱫᱽᱫᱷᱤ ᱦᱚᱛᱮᱡ ᱛᱮᱠᱚ ᱵᱮᱱᱟᱣ ᱠᱟᱫᱟ, ᱚᱱᱟ ᱦᱚᱛᱮᱡ ᱦᱳᱭ, ᱦᱳᱭ, ᱢᱤᱫᱴᱟᱝ ᱢᱟᱱᱮ ᱫᱟᱹᱣᱲᱟᱹ ᱵᱟᱠᱷᱟᱱ ᱟᱫᱚ ᱚᱱᱟ ᱠᱷᱟᱱ ᱫᱚ ᱩᱱᱤᱭᱟᱜ ᱫᱚ ᱢᱟᱱᱮ ᱢᱟᱞᱟ ᱛᱟᱦᱮᱸ ᱠᱚᱜ ᱛᱟᱭᱟ᱾ ᱦᱮᱸ, ᱥᱳᱱᱫᱚᱨᱡᱚ ᱵᱨᱤᱫᱽᱫᱷᱤ ᱦᱚᱛᱮᱡ ᱛᱮ ᱱᱚᱣᱟ ᱫᱚᱠᱚ ᱵᱮᱱᱟᱣ ᱠᱟᱫᱟ᱾ ᱦᱳᱭ, ᱦᱳᱭ᱾ ᱟᱹᱰᱤ ᱪᱷᱟᱴ ᱱᱚᱣᱟ ᱵᱮᱱᱟᱣ ᱠᱟᱫᱟ ᱠᱚ, ᱱᱚᱣᱟ ᱟᱹᱰᱤ ᱪᱷᱟᱴ ᱧᱮᱞᱚᱜ ᱠᱟᱱᱟ, ᱟᱹᱰᱤ ᱢᱚᱡᱽ ᱧᱮᱞᱚᱜ ᱠᱟᱱᱟ᱾ ᱠᱟᱹᱢᱤ ᱠᱚᱨᱮᱱᱟᱜ ᱪᱤᱛᱟᱹᱨ, ᱦᱟᱹᱱᱤ ᱡᱮᱢᱚᱱ ᱱᱟᱦᱮᱞ ᱛᱮᱠᱚ ᱤᱭᱟᱹ ᱠᱟᱛᱮ ᱠᱚ ᱚᱸᱰᱮ, ᱟᱨ ᱱᱚᱰᱮ ᱟᱹᱰᱤ ᱪᱷᱟᱴ ᱧᱮᱞᱚᱜ ᱠᱟᱱᱟ, ᱱᱚᱣᱟ ᱵᱷᱤᱛᱤᱨ ᱨᱮᱜᱮ ᱱᱚᱣᱟ ᱦᱮᱱᱟᱜᱼᱟ᱾ ᱟᱨ ᱞᱟᱦᱟ ᱫᱷᱟᱨᱮ ᱚᱱᱟ ᱫᱷᱟᱨᱮ ᱪᱚ, ᱩᱱᱤ ᱦᱮᱡ ᱪᱚ᱾ ᱱᱟᱦᱮᱞ ᱮ ᱜᱚᱜ ᱟᱠᱟᱫᱟ᱾ ᱱᱟᱦᱮᱞ ᱮ ᱜᱚᱜ ᱟᱠᱟᱫᱟ, ᱩᱱᱤᱭᱟᱜ ᱪᱤᱛᱟᱹᱨ ᱩᱫᱩᱜ ᱟᱵᱚ ᱠᱟᱱᱟ᱾ ᱳᱭ ᱚᱸᱰᱮ ᱧᱮᱞ ᱢᱮ, ᱱᱚᱰᱮ ᱫᱚ ᱱᱟᱦᱮᱞ ᱮ ᱜᱚᱜ ᱥᱟᱱᱛᱟᱲ ᱠᱚᱣᱟᱜ ᱤᱭᱟᱹ ᱟᱨᱠᱤ, ᱩᱯᱨᱩᱢ, ᱢᱟᱱᱮ ᱡᱟᱦᱟᱸ ᱪᱤᱱᱦᱟᱹ ᱠᱚ ᱟᱵᱚᱣᱟᱜ ᱛᱟᱦᱮᱸ ᱠᱟᱱᱟ, ᱦᱮᱸ ᱥᱮ? ᱦᱮᱸ, ᱚᱱᱟ ᱠᱚᱨᱮᱱᱟᱜ ᱜᱮ ᱚᱱᱟᱴᱟᱜ ᱪᱤᱱᱦᱟᱹ ᱠᱟᱱᱟ᱾ ᱟᱨ ᱥᱟᱱᱛᱟᱲ ᱠᱚᱣᱟᱜ ᱡᱟᱦᱟᱸ ᱠᱟᱹᱢᱤ ᱠᱟᱹᱥᱱᱤ ᱵᱟᱝ, ᱡᱟᱦᱟᱸ ᱞᱮᱠᱟ ᱥᱤᱭᱳᱜ ᱠᱚ ᱪᱟᱞᱟᱜᱼᱟ, ᱚᱱᱟ ᱨᱮᱱᱟᱜ ᱪᱤᱛᱟᱹᱨ ᱦᱚᱸ ᱚᱸᱰᱮᱱᱟᱜ ᱡᱟᱦᱟᱸ ᱞᱮᱠᱟ ᱧᱮᱞᱚᱜ ᱠᱟᱱᱟ, ᱚᱸᱰᱮ ᱧᱮᱞ ᱛᱟᱵᱚᱱ ᱯᱮ ᱢᱤᱫᱴᱟᱝ᱾ ᱥᱟᱹᱨᱤᱜᱮ ᱩᱱ ᱚᱠᱛᱚ ᱨᱮᱱᱟᱜ ᱡᱟᱦᱟᱸ ᱪᱤᱛᱟᱹᱨ ᱵᱟᱝ ᱱᱤᱛᱚᱜᱟᱜ ᱡᱟᱦᱟᱸ ᱪᱤᱛᱟᱹᱨ, ᱟᱵᱚ ᱫᱚ ᱥᱟᱹᱨᱤᱜᱮ ᱠᱟᱹᱢᱤ ᱡᱚᱝ ᱦᱚᱲ ᱠᱟᱱᱟ ᱵᱚᱱ ᱟᱨ ᱵᱟᱝ ᱢᱟᱴᱷ ᱠᱷᱮᱛ ᱨᱮ ᱠᱷᱟᱴᱟᱣ ᱦᱚᱲ ᱠᱟᱱᱟ ᱵᱚᱱ, ᱡᱟᱦᱟᱸ ᱫᱚ ᱟᱵᱚ ᱠᱟᱹᱢᱤ ᱠᱟᱹᱥᱱᱤ ᱠᱟᱛᱮ ᱵᱚᱱ ᱟᱹᱥᱩᱞᱚᱜᱼᱟ᱾ ᱱᱚᱣᱟ ᱨᱮᱱᱟᱜ ᱪᱤᱛᱟᱹᱨ ᱢᱤᱫᱴᱟᱝ ᱵᱟᱥᱛᱚᱵ ᱱᱚᱣᱟ ᱩᱫᱟᱦᱚᱨᱚᱱ ᱠᱟᱱᱟ᱾ ᱟᱨ ᱱᱚᱰᱮ ᱠᱷᱚᱱᱟᱜ ᱜᱮ ᱵᱩᱡᱷᱟᱹᱜ ᱠᱟᱱᱟ ᱡᱮ ᱤᱝᱨᱮᱡᱽ ᱠᱚ ᱩᱱ ᱚᱠᱛᱚ ᱨᱮ ᱡᱟᱦᱟᱸ ᱞᱮᱠᱟ ᱡᱟᱦᱟᱸ ᱠᱚ ᱞᱟᱜᱟᱭᱮᱫ ᱵᱚᱱ ᱛᱟᱦᱮᱸᱫ, ᱚᱱᱟ ᱨᱮᱱᱟᱜ ᱪᱤᱛᱟᱹᱨ ᱡᱟᱦᱟᱸ ᱞᱮᱠᱟ ᱢᱤᱫᱴᱟᱝ ᱱᱚᱰᱮ ᱡᱮ ᱟᱵᱚ ᱠᱟᱹᱢᱤ ᱥᱮ ᱵᱤᱨ ᱵᱩᱨᱩ ᱢᱟᱜ ᱯᱷᱟᱨᱪᱟ ᱠᱟᱛᱮ ᱡᱟᱦᱟᱸ ᱞᱮᱠᱟ ᱫᱟᱨᱮ ᱠᱚ ᱢᱟᱜ ᱯᱷᱟᱨᱪᱟ ᱠᱟᱛᱮ ᱡᱟᱦᱟᱸ ᱞᱮᱠᱟ ᱵᱟᱹᱫᱽ ᱠᱚᱵᱚᱱ ᱵᱮᱱᱟᱣ ᱞᱮᱫᱟ, ᱟᱨ ᱚᱱᱟ ᱨᱮᱱᱟᱜ ᱪᱤᱛᱟᱹᱨ ᱜᱮ ᱱᱚᱰᱮ ᱢᱤᱫᱴᱟᱝ ᱠᱚ ᱥᱟᱵ ᱨᱟᱠᱟᱵ ᱟᱠᱟᱫᱟ, ᱪᱮᱫ ᱞᱮᱠᱟ? ᱢᱟᱱᱮ ᱪᱟᱥ ᱡᱚᱝ ᱦᱚᱲ ᱠᱟᱱᱟ ᱵᱚᱱ, ᱚᱱᱟ ᱪᱤᱛᱟᱹᱨ ᱠᱚ ᱧᱮᱞ ᱠᱟᱛᱮ ᱠᱚᱨᱟᱣ ᱜᱮᱭᱟ, ᱚᱱᱟ ᱨᱮᱱᱟᱜ ᱢᱤᱫᱴᱮᱱ ᱪᱤᱛᱟᱹᱨ ᱨᱮᱱᱟᱜ ᱥᱟᱵ ᱨᱟᱠᱟᱵ ᱟᱠᱟᱫᱟ ᱠᱚ, ᱦᱮᱸ ᱥᱮ? ᱟᱹᱰᱤ ᱢᱚᱡᱽ ᱧᱮᱞᱚᱜ ᱠᱟᱱᱟ᱾ ᱵᱟᱝ, ᱱᱟᱦᱮᱞ ᱥᱤ᱾ ᱱᱟᱦᱮᱞ ᱥᱤ ᱵᱟᱝ, ᱚᱸᱰᱮ ᱡᱟᱦᱟᱸ ᱞᱮᱠᱟ ᱫᱤᱯᱤᱞ ᱟᱠᱟᱫᱟ, ᱦᱮᱸ ᱥᱮ? ᱚᱱᱟ ᱨᱮᱱᱟᱜ ᱦᱟᱥᱟ ᱢᱟᱜ, ᱦᱟᱥᱟ ᱡᱷᱚᱨᱟ ᱦᱳᱭ, ᱦᱳᱭ᱾ ᱧᱮᱞᱚᱜ ᱠᱟᱱᱟ᱾ वो छोटा वाला साइकिल चला रहे हैं। ᱜᱮᱴ ᱢᱤᱫᱴᱟᱝ, ᱦᱟᱱᱟ ᱡᱟᱦᱟᱸᱴᱟᱜ ᱜᱮᱴ ᱛᱮ ᱵᱚᱞᱚ ᱦᱩᱭᱱᱟ, ᱚᱱᱟᱴᱟᱜ ᱜᱮᱴ ᱫᱚ ᱵᱟᱝ ᱠᱟᱱᱟ, ᱚᱱᱟ ᱫᱚ ᱩᱞᱴᱟᱹ ᱥᱮᱱᱟᱜ ᱜᱮᱴ ᱠᱟᱱᱟ᱾ ᱧᱮᱞ ᱯᱮ, ᱫᱟᱨᱮ ᱟᱹᱰᱤ ᱢᱚᱡᱽ ᱧᱮᱞᱚᱜ ᱠᱟᱱᱟ᱾ ᱟᱨ ᱱᱚᱣᱟ ᱛᱟᱭᱱᱚᱢ ᱫᱷᱟᱨᱮ ᱨᱮᱱᱟᱜ ᱦᱚᱸ ᱫᱟᱨᱮ ᱠᱚ ᱟᱹᱰᱤ ᱢᱚᱡᱽ ᱧᱮᱞᱚᱜ ᱠᱟᱱᱟ, ᱧᱮᱞ ᱛᱟᱵᱚᱱ ᱯᱮ᱾ ᱟᱨ ᱱᱚᱛᱮ ᱫᱚ ᱦᱩᱭᱩᱜ ᱠᱟᱱᱟ ᱵᱟᱦᱨᱮ ᱥᱮᱫ, ᱱᱚᱛᱮ ᱵᱟᱦᱨᱮ᱾ ᱦᱳᱭ, ᱱᱚᱣᱟ ᱫᱚ ᱱᱟᱜ ᱜᱮᱴ, ᱱᱚᱣᱟ ᱫᱚ ᱱᱚᱣᱟ ᱧᱮᱞᱮᱫ ᱛᱟᱵᱚᱱᱟᱯᱮ᱾ ᱟᱨ ᱱᱚᱣᱟ ᱫᱷᱟᱨᱮ ᱥᱴᱮᱰᱤᱭᱟᱢ ᱠᱟᱱᱟ᱾ ᱱᱚᱣᱟ ᱫᱷᱟᱨᱮ ᱡᱟᱦᱟᱸ, ᱱᱚᱣᱟ ᱫᱷᱟᱨᱮ ᱜᱮ ᱱᱟᱜ ᱧᱤᱫᱟᱹ ᱵᱮᱲᱟ ᱞᱮ ᱛᱟᱦᱮᱸ ᱠᱟᱱᱟ, ᱱᱚᱣᱟ ᱫᱷᱟᱨᱮ ᱫᱚ ᱥᱴᱮᱰᱤᱭᱟᱢ᱾ ᱦᱮᱸ ᱥᱮ, ᱟᱹᱰᱤ ᱢᱚᱡᱽ ᱧᱮᱞᱚᱜ ᱠᱟᱱᱟ᱾ ᱱᱚᱰᱮ ᱫᱚ ᱱᱟᱜ ᱡᱚᱛᱚᱴᱟ ᱥᱚᱢᱵᱷᱚᱵ ᱱᱚᱣᱟ ᱫᱚ ᱦᱮᱞᱤᱯᱮᱰ ᱠᱟᱱᱟ᱾ ᱱᱚᱰᱮ ᱜᱮ ᱱᱟᱜ ᱛᱮᱦᱮᱧ ᱱᱚᱰᱮᱱᱤᱡ ᱢᱩᱠᱷᱭᱟᱹ ᱢᱚᱱᱛᱨᱤ ᱦᱮᱢᱚᱱᱛᱚ ᱥᱚᱨᱮᱱᱮ ᱟᱬᱜᱚᱱᱟᱭ᱾ ᱦᱮᱸ ᱥᱮ, ᱚᱱᱟ ᱨᱮᱱᱟᱜ ᱪᱤᱛᱟᱹᱨ ᱱᱚᱰᱮ ᱩᱫᱩᱜ ᱟᱵᱚ ᱠᱟᱱᱟ᱾ ᱦᱮᱞᱤᱯᱮᱰ ᱛᱟᱭᱚᱢ ᱨᱮ ᱦᱮᱱᱟᱜᱼᱟ, ᱦᱮᱞᱤᱯᱮᱰ ᱵᱷᱤᱛᱤᱨ ᱨᱮᱜᱮ ᱟᱵᱚ ᱦᱮᱱᱟᱜ ᱵᱚᱱᱟ, ᱦᱮᱸ ᱥᱮ᱾